ᱡᱚᱦᱟᱨ ᱥᱟᱱᱟᱢ ᱠᱚ, ᱟᱨ ᱤᱠᱟᱹᱧ ᱠᱷᱚᱡᱚᱜᱼᱟ, ᱟᱫᱚ ᱤᱧ ᱵᱷᱤᱰᱤᱭᱳ ᱵᱟᱝ ᱤᱧ ᱵᱮᱱᱟᱣ ᱫᱟᱲᱮᱭᱟᱜ ᱠᱟᱱᱟ, ᱡᱟᱦᱟᱸ ᱫᱚ ᱱᱤᱡᱮᱨ ᱠᱟᱹᱢᱤ ᱦᱚᱸ ᱛᱟᱦᱮᱱ ᱠᱟᱱᱟ ᱟᱨ ᱠᱤᱪᱷᱤ ᱵᱮᱥᱛᱚ ᱨᱮᱦᱚᱸᱧ ᱛᱟᱦᱮᱱ ᱠᱟᱱᱟ᱾ ᱛᱚ ᱛᱮᱦᱮᱧ ᱤᱧᱟᱹᱜ ᱵᱟᱨᱮ ᱛᱤᱧ ᱞᱟᱹᱭᱟ, ᱛᱚ ᱟᱯᱮ ᱦᱚᱸ ᱠᱤᱪᱷᱤ ᱵᱟᱝ, ᱤᱧ ᱦᱚᱸᱧ ᱧᱮᱞᱮᱫ ᱜᱮᱭᱟ, ᱛᱚ ᱥᱚᱢᱟᱡᱽ ᱨᱮ ᱟᱹᱰᱤᱜᱟᱱ ᱱᱚᱞᱮᱡᱽ ᱨᱮᱱᱟᱜ ᱚᱵᱷᱟᱵᱽ ᱛᱟᱦᱮᱱ ᱠᱟᱱᱟ, ᱡᱟᱦᱟᱸ ᱫᱚ ᱟᱵᱚ ᱵᱟᱲᱟᱭ ᱠᱟᱱ ᱨᱮᱦᱚᱸ ᱵᱟᱝ ᱵᱚ ᱞᱟᱹᱭ ᱫᱟᱲᱮᱭᱟᱜ ᱠᱟᱱᱟ᱾ ᱱᱚᱣᱟ ᱦᱚᱸ ᱢᱤᱫᱴᱮᱡ ᱫᱩᱠ ᱵᱩᱡᱷᱟᱹᱜ ᱠᱟᱱᱟ᱾ ᱟᱨ ᱛᱮᱦᱮᱧ ᱤᱧᱟᱹᱜ ᱵᱟᱨᱮ ᱛᱤᱧ ᱞᱟᱹᱭᱟ, ᱫᱚ ᱤᱧ ᱪᱮᱫ ᱤᱧ ᱪᱤᱠᱟᱹᱭᱮᱫᱼᱟ, ᱪᱮᱫ ᱪᱮᱫ ᱤᱧ ᱯᱷᱚᱞᱳᱭᱮᱫᱼᱟ, ᱪᱮᱫ ᱞᱮᱠᱟᱨᱮ ᱤᱧ ᱵᱟᱲᱟᱭ ᱫᱟᱲᱮᱭᱟᱜ ᱠᱟᱱᱟ ᱢᱤᱫᱴᱮᱡ ᱡᱤᱱᱤᱥ ᱦᱚᱸ, ᱡᱟᱦᱟᱸ ᱦᱩᱭᱩᱜ ᱠᱟᱱᱟ, ᱡᱟᱦᱟᱸ ᱫᱚ ᱵᱟᱝ᱾ ᱛᱚ ᱤᱧ ᱟᱹᱰᱤᱜᱟᱱ ᱤᱭᱩᱴᱩᱵᱽ ᱪᱮᱱᱮᱞ ᱢᱮᱱᱟᱜ ᱠᱚᱣᱟ, ᱡᱟᱦᱟᱸ ᱫᱚ ᱟᱵᱚ ᱡᱟᱛᱤᱭᱚ ᱥᱛᱚᱨ ᱨᱮᱱ ᱪᱮᱱᱮᱞ, ᱥᱳᱥᱟᱞ ᱢᱤᱰᱤᱭᱟ ᱢᱮᱱᱟᱜ ᱠᱚᱣᱟ, ᱩᱱᱠᱩ ᱯᱷᱚᱞᱳᱭᱮᱫ ᱠᱚᱣᱟᱧ, ᱡᱟᱦᱟᱸ ᱫᱚ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ, ᱟᱯᱮ ᱯᱮ ᱧᱮᱞ ᱫᱟᱲᱮᱭᱟᱜᱼᱟ᱾ ᱚᱸᱰᱮ ᱥᱮᱱ ᱠᱟᱛᱮᱫ ᱩᱱᱠᱩ ᱯᱮ ᱯᱷᱚᱞᱳ ᱫᱟᱲᱮᱭᱟᱠᱚᱣᱟ, ᱡᱟᱦᱟᱸ ᱯᱷᱚᱞᱳ ᱨᱮ ᱟᱯᱮ ᱯᱮ ᱵᱟᱲᱟᱭ ᱫᱟᱲᱮᱭᱟᱜᱼᱟ ᱫᱚ ᱫᱮᱥ ᱫᱩᱱᱤᱭᱟᱹ ᱨᱮ ᱵᱟ ᱪᱮᱫ ᱚᱥᱚᱞ, ᱢᱟᱱᱮ ᱪᱮᱫ ᱦᱩᱭᱩᱜ ᱠᱟᱱᱟ ᱚᱥᱚᱞ ᱠᱟᱛᱷᱟ᱾ ᱚᱱᱟᱛᱮ ᱵᱤᱥᱛᱤ ᱫᱚ ᱵᱤᱥᱛᱤ ᱱᱮᱦᱚᱨ ᱯᱮ, ᱤᱧ NDTV ᱨᱮᱱ ᱨᱚᱵᱤᱥ ᱠᱩᱢᱟᱨ ᱡᱟᱦᱟᱸ ᱧᱤᱫᱟᱹ 9ᱴᱟ ᱜᱷᱟᱹᱲᱤᱡ ᱮ ᱯᱨᱳᱜᱨᱟᱢᱮᱫᱼᱟ ᱯᱨᱟᱭᱤᱢ ᱴᱟᱭᱤᱢ, ᱚᱱᱟ ᱯᱨᱟᱭᱤᱢ ᱴᱟᱭᱤᱢ ᱧᱮᱞ ᱯᱮ, ᱚᱸᱰᱮ ᱠᱷᱚᱱ ᱦᱚᱸ ᱟᱹᱰᱤᱜᱟᱱ ᱵᱮᱥ ᱡᱤᱱᱤᱥ ᱯᱮ ᱵᱟᱲᱟᱭ ᱧᱟᱢ ᱫᱟᱲᱮᱭᱟᱜᱼᱟ, ᱵᱟᱲᱟᱭ ᱫᱟᱲᱮᱭᱟᱜᱼᱟ ᱯᱮ᱾ ᱟᱨᱦᱚᱸ ᱚᱱᱟ NDTV ᱨᱮᱱ ᱜᱮ ᱢᱮᱱᱟᱭᱟ ᱥᱚᱝᱠᱮᱛ ᱩᱯᱟᱫᱷᱭᱟᱭ, ᱡᱟᱦᱟᱸᱭ ᱫᱚ NDTV ᱨᱮ ᱦᱤᱡᱩᱜ ᱠᱟᱱᱟᱭ ᱥᱳ, ᱩᱱᱤᱭᱟᱜ ᱦᱚᱸᱯᱮ ᱧᱮᱞ ᱫᱟᱲᱮᱭᱟᱭᱟ᱾ ᱩᱱᱤ ᱦᱚᱸ ᱵᱮᱥ ᱵᱤᱛᱚᱨᱠᱚᱭ ᱟᱹᱜᱩᱭᱮᱫᱼᱟ, ᱥᱟᱣᱟᱞ ᱤᱱᱰᱤᱭᱟ ᱠᱟ᱾ ᱟᱨ ᱠᱷᱚᱵᱨᱚ ᱠᱟ ᱠᱷᱚᱵᱚᱨ ᱡᱟᱦᱟᱸᱭ ᱟᱹᱜᱩᱭᱮᱫᱼᱟ, ᱚᱱᱟ ᱨᱮᱦᱚᱸ ᱯᱮ ᱧᱮᱞ ᱫᱟᱲᱮᱭᱟᱜᱼᱟ, ᱠᱷᱚᱵᱚᱨ ᱨᱮᱱᱟᱜ ᱛᱟᱭᱚᱢ ᱨᱮᱱᱟᱜ ᱠᱟᱹᱦᱱᱤ ᱞᱟᱹᱭᱮᱫᱼᱟᱭ᱾ ᱚᱱᱟ ᱥᱟᱶᱛᱮ ᱟᱨᱦᱚᱸ ᱚᱱᱠᱟ ᱢᱮᱱᱟᱜ ᱠᱚᱜᱮᱭᱟ ᱟᱹᱰᱤᱜᱟᱱ ᱤᱭᱩᱴᱩᱵᱽ ᱪᱮᱱᱮᱞ, ᱡᱟᱦᱟᱸᱭ ᱫᱚ ᱵᱷᱚᱠᱛᱚ ᱵᱟᱱᱟᱨᱡᱤ ᱢᱮᱱᱟᱭᱟ, ᱫᱟᱨᱩᱵ ᱨᱟᱛᱷᱤ ᱢᱮᱱᱟᱭᱟ, ᱟᱨᱦᱚᱸ ᱚᱞᱴ ᱱᱤᱭᱩᱡᱽ ᱢᱮᱱᱛᱮ ᱢᱮᱱᱟᱭᱟ, ᱡᱟᱦᱟᱸ ᱫᱚ ᱡᱟᱦᱟᱸ ᱯᱷᱮᱠ ᱱᱤᱭᱩᱡᱽ ᱵᱷᱟᱭᱨᱟᱞᱚᱜ ᱠᱟᱱᱟ, ᱚᱱᱟ ᱨᱮᱱᱟᱜ ᱮ ᱯᱚᱨᱫᱟᱯᱷᱟᱥᱮᱜᱼᱟ᱾ ᱚᱱᱠᱟᱜᱮ ᱟᱹᱰᱤᱜᱟᱱ ᱡᱤᱱᱤᱥ ᱤᱧᱤᱧ ᱯᱷᱚᱞᱳᱭᱮᱫᱼᱟ ᱟᱨᱤᱧ ᱵᱟᱲᱟᱭ ᱫᱟᱲᱮᱭᱟᱜ ᱠᱟᱱᱟ ᱫᱚ ᱥᱚᱢᱟᱡᱽ ᱨᱮ ᱪᱮᱫ ᱪᱟᱹᱞᱩ ᱟᱠᱟᱱᱟ ᱢᱮᱱᱛᱮ᱾ ᱛᱚ ᱱᱚᱣᱟ ᱠᱚ ᱡᱮᱛᱮ ᱰᱤᱥᱠᱨᱤᱯᱥᱚᱱ ᱨᱤᱧ ᱮᱢᱮᱜᱼᱟ ᱞᱤᱝᱠ, ᱟᱯᱮ ᱯᱮ ᱧᱮᱞ ᱫᱟᱲᱮᱭᱟᱜᱼᱟ ᱵᱟ ᱟᱯᱮ ᱯᱮ ᱯᱷᱚᱞᱳ ᱫᱟᱲᱮᱭᱟᱠᱚᱣᱟ, ᱥᱮᱱ ᱠᱟᱛᱮᱫ ᱯᱮ ᱵᱟᱲᱟᱭ ᱫᱟᱲᱮᱭᱟᱜᱼᱟ ᱟᱯᱮ ᱦᱚᱸ ᱱᱤᱡᱮ ᱛᱮ᱾ ᱛᱚ ᱢᱤᱫᱴᱮᱡ ᱪᱮᱫ ᱦᱩᱭᱩᱜ ᱠᱟᱱᱟ ᱟᱥᱚᱞ ᱡᱤᱱᱤᱥ᱾ ᱱᱤᱛᱚᱜ ᱧᱮᱞ ᱯᱮ, ᱨᱤᱥᱮᱱᱴᱞᱤ ᱟᱵᱚ ᱱᱚᱣᱟ ᱡᱚ ᱥᱚᱝᱥᱚᱫ ᱪᱟᱹᱞᱩ ᱟᱠᱟᱱᱟ, ᱱᱚᱣᱟ ᱥᱚᱝᱥᱚᱫ ᱨᱮ ᱵᱟᱦᱨᱮ ᱦᱚᱸ ᱵᱟᱨᱭᱟ ᱥᱚᱝᱥᱚᱫ ᱟᱨ ᱥᱚᱝᱥᱚᱫ ᱨᱮ ᱢᱤᱫᱴᱮᱡ ᱥᱚᱝᱥᱚᱫ, ᱛᱚ ᱯᱮᱭᱟ ᱥᱚᱝᱥᱚᱫ ᱤᱱᱰᱤᱭᱟ ᱨᱮ ᱪᱟᱹᱞᱩ ᱟᱠᱟᱱᱟ᱾ ᱡᱟᱦᱟᱸ ᱢᱤᱫᱴᱮᱡ ᱠᱤᱥᱟᱱ ᱥᱚᱝᱥᱚᱫ ᱠᱚ ᱢᱮᱱᱮᱜᱼᱟ, ᱟᱨ ᱵᱤᱨᱳᱫᱷᱤ ᱠᱚᱣᱟᱜ ᱢᱤᱫᱴᱮᱡ ᱥᱚᱝᱥᱚᱫ ᱠᱚ ᱢᱮᱱᱮᱜᱼᱟ, ᱟᱨ ᱡᱟᱦᱟᱸᱭ BJP ᱠᱚᱣᱟᱜ ᱢᱤᱫᱴᱮᱡ ᱥᱚᱝᱥᱚᱫ, ᱵᱟ ᱱᱤᱛᱚᱜ ᱥᱚᱨᱠᱟᱨ ᱨᱮ ᱡᱟᱦᱟᱸᱭ ᱢᱮᱱᱟᱭᱟ ᱩᱱᱠᱩᱣᱟᱜ ᱥᱚᱝᱥᱚᱫ᱾ ᱛᱚ ᱱᱚᱣᱟ ᱯᱮᱭᱟ ᱥᱚᱝᱥᱚᱫ ᱠᱷᱚᱱ ᱱᱚᱣᱟ ᱥᱚᱝᱠᱮᱛ ᱧᱟᱢᱚᱜ ᱠᱟᱱᱟ, ᱫᱚ ᱯᱩᱨᱟᱹ ᱫᱮᱥ ᱦᱟᱹᱴᱤᱧᱚᱜ ᱞᱮᱠᱟ ᱵᱩᱡᱷᱟᱹᱜ ᱠᱟᱱᱟ᱾ ᱛᱚ ᱱᱚᱣᱟ ᱫᱮᱥ ᱦᱟᱹᱴᱤᱧᱚᱜ ᱞᱮᱠᱟ ᱪᱮᱫ ᱞᱮᱠᱟᱨᱮ ᱵᱩᱡᱷᱟᱹᱜ ᱠᱟᱱᱟ? ᱵᱤᱯᱚᱠᱠᱷᱚ ᱠᱚ ᱢᱮᱱᱮᱜᱼᱟ ᱟᱞᱮᱭᱟᱜ ᱠᱟᱛᱷᱟ ᱚᱱᱟ ᱥᱚᱝᱥᱚᱫ ᱨᱮ ᱵᱟᱭ ᱪᱚᱨᱪᱟᱜ ᱠᱟᱱᱟ, ᱠᱤᱥᱟᱱ ᱠᱚᱦᱚᱸ ᱠᱚ ᱢᱮᱱᱮᱫᱼᱟ, ᱟᱞᱮᱭᱟᱜ ᱥᱚᱝᱥᱚᱫ ᱨᱮ ᱟᱞᱮᱭᱟᱜ ᱠᱟᱛᱷᱟ ᱵᱟ ᱱᱚᱣᱟ ᱥᱚᱝᱥᱚᱫ ᱨᱮ ᱟᱞᱮᱭᱟᱜ ᱠᱟᱛᱷᱟ ᱵᱟᱭ ᱪᱚᱨᱪᱟᱜ ᱠᱟᱱᱟ᱾ ᱛᱚ ᱚᱱᱟᱛᱮ ᱟᱞᱟᱜᱽ ᱛᱮ ᱥᱚᱝᱥᱚᱫ ᱟᱠᱚ ᱦᱚᱸᱠᱚ ᱪᱟᱹᱞᱩᱭᱮᱫᱼᱟ᱾ ᱛᱚ ᱱᱚᱣᱟ ᱪᱚ ᱯᱮᱭᱟ ᱥᱚᱝᱥᱚᱫ ᱪᱟᱹᱞᱩᱜ ᱠᱟᱱᱟ, ᱱᱚᱣᱟ ᱯᱮᱭᱟ ᱥᱚᱝᱥᱚᱫ ᱠᱷᱚᱱ ᱱᱚᱣᱟ ᱜᱮ ᱥᱚᱝᱠᱮᱛ ᱧᱮᱞᱚᱜ ᱠᱟᱱᱟ, ᱫᱚ ᱫᱮᱥ ᱦᱚᱸ ᱯᱩᱨᱟᱹ ᱰᱤᱵᱷᱤᱡᱚᱱ ᱩᱛᱟᱹᱨ ᱟᱠᱟᱱᱟ, ᱫᱮᱥ ᱦᱟᱹᱴᱤᱧ ᱩᱛᱟᱹᱨ ᱟᱠᱟᱱᱟ᱾ ᱟᱨ ᱱᱚᱣᱟ ᱦᱟᱹᱴᱤᱧᱚᱜ ᱢᱤᱫᱴᱮᱡ ᱢᱟᱨᱟᱝ ᱥᱮᱫ ᱪᱟᱞᱟᱜ ᱠᱟᱱᱟ, ᱢᱟᱨᱟᱝ ᱦᱟᱹᱴᱤᱧ ᱥᱮᱫ ᱪᱟᱞᱟᱜ ᱠᱟᱱᱟ, ᱡᱟᱦᱟᱸ ᱫᱚ ᱫᱮᱥ ᱦᱚᱸ ᱴᱩᱠᱲᱟ ᱩᱛᱟᱹᱨᱚᱜ ᱞᱮᱠᱟ ᱥᱚᱝᱠᱮᱛ ᱧᱮᱞᱚᱜ ᱠᱟᱱᱟ ᱱᱚᱰᱮ ᱠᱷᱚᱱ᱾ ᱛᱚ ᱱᱚᱣᱟ ᱠᱚᱦᱚᱸ ᱠᱟᱛᱷᱟ ᱟᱵᱚᱱ ᱧᱮᱞ ᱫᱚᱨᱠᱟᱨ ᱠᱟᱱᱟ ᱜᱟᱹᱦᱤᱨ ᱥᱟᱺᱦᱤᱡ, ᱡᱟᱦᱟᱸ ᱫᱚ ᱤᱧ ᱡᱟᱦᱟᱸᱧ ᱧᱮᱞᱮᱜᱼᱟ, ᱟᱯᱮ ᱚᱱᱟ ᱠᱚ ᱡᱩᱫᱤ ᱯᱮ ᱧᱮᱞᱟ, ᱮᱱᱠᱷᱟᱱ ᱫᱚ ᱟᱯᱮ ᱦᱚᱸ ᱜᱟᱹᱦᱤᱨ ᱠᱟᱛᱷᱟ ᱯᱮ ᱵᱩᱡᱷᱟᱹᱣ ᱫᱟᱲᱮᱭᱟᱜᱼᱟ ᱟᱨ ᱯᱮ ᱵᱟᱲᱟᱭ ᱫᱟᱲᱮᱭᱟᱜᱼᱟ᱾ ᱛᱚ ᱱᱮᱦᱚᱨ ᱛᱟᱦᱮᱱ ᱠᱟᱱᱟ, ᱰᱤᱥᱠᱨᱤᱯᱥᱚᱱ ᱨᱮ ᱪᱟᱞᱟᱜ ᱯᱮ ᱟᱨ ᱚᱱᱟ ᱡᱤᱱᱤᱥ ᱦᱚᱸ ᱧᱮᱞ ᱯᱮ᱾ ᱟᱨ ᱤᱧ ᱦᱚᱸ ᱤᱠᱟᱹᱧ ᱠᱷᱚᱡᱚᱜ ᱠᱟᱱᱟ, ᱫᱚ ᱵᱷᱤᱰᱤᱭᱳ ᱵᱟᱝ ᱤᱧ ᱟᱯᱞᱳᱰ ᱫᱟᱲᱮᱭᱟᱜ ᱠᱟᱱᱟ, ᱟᱹᱰᱤᱜᱟᱱ ᱤᱱᱯᱷᱚᱨᱢᱮᱥᱚᱱ, ᱟᱹᱰᱤᱜᱟᱱ ᱠᱟᱛᱷᱟ ᱵᱟᱲᱟᱭ ᱠᱟᱛᱮᱫ ᱨᱮᱦᱚᱸ ᱟᱯᱞᱳᱰ ᱵᱟᱝ ᱤᱧ ᱫᱟᱲᱮᱭᱟᱜ ᱠᱟᱱᱟ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱱᱮᱦᱚᱨ ᱯᱮᱭᱟᱹᱧ, ᱟᱞᱮᱭᱟᱜ ᱪᱮᱱᱮᱞ ᱡᱟᱦᱟᱸ ᱦᱳ ᱥᱟᱱᱛᱟᱲᱤ ᱱᱤᱭᱩᱡᱽ ᱪᱮᱱᱮᱞ ᱨᱮ ᱵᱤᱥᱛᱤ ᱤᱧᱤᱧ ᱦᱤᱡᱩᱜ ᱠᱟᱱᱟ, ᱟᱨ ᱚᱱᱟ ᱨᱮᱱᱟᱜ ᱦᱚᱸ ᱞᱤᱝᱠ ᱰᱤᱥᱠᱨᱤᱯᱥᱚᱱ ᱨᱤᱧ ᱮᱢᱮᱜᱼᱟ, ᱚᱱᱟ ᱦᱚᱸ ᱟᱯᱮ ᱥᱮᱱ ᱠᱟᱛᱮᱫ ᱯᱮ ᱯᱷᱳᱞᱳ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾